ᱥᱟᱹᱜᱩᱱ ᱥᱮᱛᱟᱜ ᱡᱚᱦᱟᱨ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱥᱯᱮᱥᱟᱞᱤ ᱱᱚᱣᱟ ᱫᱚ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱱᱚᱣᱟ ᱠᱟᱹᱦᱱᱤ ᱫᱚ ᱠᱷᱩᱵ ᱢᱚᱡᱟᱫᱟᱨ ᱠᱟᱹᱦᱱᱤ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱯᱮ ᱧᱮᱞᱮᱜᱼᱟ, ᱥᱟᱵᱥᱠᱨᱟᱭᱤᱵ ᱠᱟᱜ ᱛᱟᱵᱚᱱ ᱯᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱫᱚ ᱥᱟᱱᱟᱢ ᱦᱚᱲᱟᱜ ᱪᱮᱱᱮᱞ᱾ ᱱᱚᱣᱟ ᱵᱷᱤᱰᱤᱭᱳ ᱨᱮᱫᱚ, ᱢᱟᱱᱮ ᱱᱚᱣᱟ ᱪᱮᱱᱮᱞ ᱨᱮᱫᱚ ᱢᱟᱹᱱᱢᱤ ᱨᱤᱞᱮᱴᱮᱰ ᱠᱤᱪᱷᱩ ᱯᱷᱮᱠᱴ ᱥᱟᱶᱛᱮ ᱢᱳᱴᱤᱵᱷᱮᱥᱚᱱ ᱥᱯᱤᱪ ᱥᱟᱶᱛᱮ ᱢᱳᱴᱤᱵᱷᱮᱥᱚᱱ ᱠᱟᱹᱦᱱᱤ ᱛᱟᱞᱟᱛᱮ ᱟᱵᱚ ᱯᱟᱹᱴᱷᱩᱣᱟᱹ ᱜᱤᱫᱽᱨᱟᱹ ᱥᱟᱶ ᱥᱟᱶᱛᱮ ᱡᱟᱦᱟᱸ ᱱᱮᱜᱮᱴᱤᱵᱷᱤᱴᱤ ᱦᱚᱲ ᱢᱮᱱᱟᱜ ᱠᱚᱣᱟ, ᱱᱩᱠᱩ ᱠᱚ ᱡᱟᱛᱮ ᱟᱠᱚᱣᱟᱜ ᱡᱤᱭᱚᱱ ᱰᱟᱦᱟᱨ ᱥᱚᱦᱚᱡ ᱠᱷᱚᱡ ᱥᱚᱦᱚᱡ ᱛᱮ ᱞᱟᱦᱟ ᱤᱫᱤ ᱢᱟᱠᱚ, ᱚᱱᱟᱜᱮ ᱢᱤᱫᱴᱟᱝ ᱦᱩᱰᱤᱧ ᱢᱟᱪᱷᱟ ᱯᱨᱚᱪᱮᱥᱴᱟ᱾ ᱛᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱠᱷᱟᱨᱟᱯ ᱫᱚ ᱵᱟᱝ ᱦᱩᱭᱩᱜ ᱛᱟᱯᱮᱭᱟ᱾ ᱟᱨ ᱱᱚᱣᱟ ᱫᱚ ᱢᱤᱫᱴᱟᱝ ᱜᱮᱨᱮᱱᱴᱤ ᱞᱮ ᱮᱢᱟᱵᱚᱱ ᱠᱟᱱᱟ᱾ ᱛᱚ ᱠᱤᱪᱷᱩ ᱦᱚᱞᱮᱣ 1%, 2% ᱢᱚᱱᱮ ᱨᱮᱭᱟᱜ ᱫᱟᱲᱮ ᱧᱟᱢᱚᱜᱼᱟ, ᱡᱟᱦᱟᱸ ᱫᱟᱲᱮ ᱛᱮᱫᱚ ᱟᱵᱚᱣᱟᱜ ᱡᱤᱵᱚᱱ ᱨᱮᱭᱟᱜ ᱞᱟᱹᱲᱦᱟᱹᱭ ᱨᱮ ᱟᱵᱚ ᱵᱚᱱ ᱡᱤᱛᱠᱟᱹᱨᱚᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱫᱟᱨᱟᱢ᱾ ᱛᱚ ᱛᱮᱦᱮᱧᱟᱜ ᱜᱚᱞᱯᱚ ᱫᱚ ᱠᱷᱩᱵ ᱢᱚᱡᱟᱫᱟᱨ ᱜᱚᱞᱯᱚ, ᱠᱟᱨᱚᱱ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱯᱟᱨᱯᱷᱮᱠᱴ ᱫᱚ ᱚᱠᱚᱭ ᱦᱚᱸ ᱵᱟᱵᱚᱱ ᱦᱩᱭᱩᱜᱼᱟ᱾ ᱡᱷᱚᱛᱚ ᱦᱚᱲᱟᱜ ᱨᱮᱜᱮ ᱢᱤᱫᱴᱮᱱ ᱱᱮᱜᱮᱴᱤᱵᱷ ᱯᱚᱡᱮᱴᱤᱵᱷ ᱢᱮᱥᱟ ᱠᱟᱛᱮ ᱜᱮ ᱡᱤᱵᱚᱱ ᱦᱩᱭᱩᱜᱼᱟ᱾ ᱡᱩᱫᱤ ᱡᱟᱦᱟᱸᱭ ᱢᱟᱹᱱᱢᱤ ᱢᱚᱱᱮᱭᱟ ᱤᱧ ᱴᱷᱮᱡ ᱫᱚ 100% ᱡᱷᱚᱛᱚ ᱠᱤᱪᱷᱩ ᱢᱮᱱᱟᱜᱼᱟ, ᱚᱱᱟ ᱫᱚ ᱠᱳᱱᱳ ᱫᱤᱱ ᱵᱟᱝ ᱦᱩᱭᱩᱜᱼᱟ᱾ ᱱᱮᱜᱮᱴᱤᱵᱷ ᱯᱚᱡᱮᱴᱤᱵᱷ ᱛᱟᱞᱟ ᱛᱮᱜᱮ ᱡᱤᱵᱚᱱ ᱫᱚ ᱪᱟᱞᱟᱜᱼᱟ᱾ ᱟᱨ ᱱᱮᱜᱮᱴᱤᱵᱷᱤᱴᱤ ᱜᱮ ᱟᱵᱚ ᱯᱚᱡᱮᱴᱤᱵᱷᱤᱴᱤ ᱪᱤᱠᱟᱹ ᱛᱮᱵᱚᱱ ᱵᱮᱱᱟᱣᱟ, ᱚᱱᱟ ᱫᱚ ᱢᱟᱹᱱᱢᱤ ᱜᱮ ᱮᱠᱢᱟᱛᱨᱚ ᱠᱚ ᱫᱟᱲᱮᱭᱟᱜᱼᱟ᱾ ᱚᱱᱠᱟᱱᱟᱜ ᱜᱮ ᱢᱤᱫᱴᱟᱝ ᱦᱩᱰᱤᱧ ᱢᱟᱪᱷᱟ ᱠᱟᱹᱦᱱᱤ ᱟᱵᱚᱣᱟᱜ ᱡᱤᱵᱚᱱ ᱨᱮ ᱟᱭᱢᱟ ᱥᱤᱠᱷᱱᱟᱹᱛ ᱮ ᱮᱢ ᱫᱟᱲᱮᱭᱟᱵᱚᱱᱟ ᱟᱨ ᱟᱵᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱨᱮ ᱟᱹᱰᱤᱴᱟᱜ ᱫᱟᱲᱮ ᱮᱢᱟ ᱵᱚᱱᱟ᱾ ᱛᱚ ᱜᱟᱛᱮ ᱠᱚ, ᱜᱚᱞᱯᱚᱴᱟᱜ ᱫᱚ ᱠᱷᱩᱵ ᱥᱤᱢᱯᱤᱞ ᱟᱨ ᱠᱷᱩᱵ ᱥᱚᱨᱴᱠᱟᱴ ᱢᱤᱫᱴᱟᱝ ᱜᱚᱞᱯᱚ ᱠᱟᱱᱟ᱾ ᱛᱟᱦᱞᱮ ᱪᱚᱞᱚ, ᱵᱮᱥᱤ ᱵᱟᱝ ᱫᱮᱨᱤ ᱠᱟᱛᱮ ᱜᱚᱞᱯᱚ ᱵᱚᱱ ᱟᱸᱡᱚᱢ ᱞᱮᱜᱮ᱾ ᱜᱚᱞᱯᱚ ᱫᱚ ᱦᱩᱭᱩᱜ ᱠᱟᱱᱟ ᱜᱟᱛᱮ ᱠᱚ, ᱢᱤᱫᱴᱟᱝ ᱨᱟᱡᱽᱡᱚ ᱨᱮ ᱢᱤᱫᱴᱟᱝ ᱨᱟᱡᱟᱭ ᱛᱟᱦᱮᱸ ᱠᱟᱱᱟ᱾ ᱩᱱᱤ ᱨᱟᱡᱟ ᱫᱚ ᱠᱷᱩᱵ ᱥᱚᱠᱛᱤᱥᱟᱞᱤ ᱨᱟᱡᱟᱭ ᱛᱟᱦᱮᱸ ᱠᱟᱱᱟ᱾ ᱢᱮᱱᱠᱷᱟᱱ ᱩᱱᱤᱭᱟᱜ ᱨᱟᱡᱟ ᱢᱤᱫᱴᱟᱝ ᱢᱮᱫ ᱠᱟᱬᱟ ᱛᱟᱦᱮᱸ ᱠᱟᱱ ᱛᱟᱭᱟ ᱟᱨ ᱢᱤᱫᱴᱟᱝ ᱡᱟᱸᱜᱟ ᱫᱚ ᱵᱟᱝ ᱛᱟᱦᱮᱸ ᱠᱟᱱ ᱛᱟᱭᱟ, ᱢᱟᱱᱮ ᱞᱮᱝᱲᱟ ᱡᱟᱦᱟᱸᱭ ᱠᱚ ᱞᱟᱹᱭᱟᱭᱟ᱾ ᱮᱵᱟᱨ ᱩᱱᱤ ᱨᱟᱡᱟ ᱟᱠᱚᱣᱟᱜ ᱢᱟᱱᱮ ᱨᱟᱡᱽᱡᱚ ᱨᱤᱱ ᱢᱤᱫᱴᱟᱝ ᱞᱟᱹᱭ ᱠᱮᱜᱼᱟ ᱡᱮ ᱱᱚᱝᱠᱟ ᱢᱤᱫᱴᱟᱝ ᱥᱚᱵ ᱛᱷᱮᱠᱮ ᱵᱷᱟᱹᱜᱤ ᱪᱷᱚᱵᱤ ᱚᱠᱚᱭ ᱟᱨᱴᱤᱥᱴ ᱮ ᱟᱸᱠᱟᱣ ᱫᱟᱲᱮᱭᱟᱜᱼᱟ, ᱮᱵᱟᱨ ᱩᱱᱤ ᱟᱹᱜᱩᱭᱮ ᱯᱮ ᱤᱧᱟᱹᱜ ᱱᱚᱣᱟ ᱪᱷᱚᱵᱤ ᱟᱸᱠᱟᱣ ᱞᱟᱹᱜᱤᱫ᱾ ᱮᱵᱟᱨ ᱚᱱᱟ ᱠᱟᱛᱷᱟ ᱢᱚᱛᱚ ᱢᱚᱱᱛᱨᱤ ᱠᱚ ᱡᱷᱚᱛᱚ ᱟᱡᱟᱜ ᱠᱟᱛᱷᱟ ᱢᱚᱛᱚ ᱠᱚ ᱵᱷᱟᱜᱤ ᱵᱷᱟᱜᱤ ᱟᱨᱴᱤᱥᱴ ᱠᱚ ᱞᱟᱹᱭᱟᱫ ᱠᱚᱣᱟ ᱡᱮ ᱨᱟᱡᱟ ᱱᱚᱜᱼᱚ ᱱᱚᱝᱠᱟ ᱠᱨᱟᱭᱴᱮᱨᱤᱭᱟ, ᱢᱤᱫᱴᱟᱝ ᱪᱷᱚᱵᱤ ᱟᱸᱠᱟᱣ ᱦᱩᱭᱩᱜᱼᱟ᱾ ᱛᱚ ᱨᱟᱡᱟ ᱱᱚᱜᱼᱚ ᱱᱚᱝᱠᱟ ᱵᱚᱨᱱᱚᱱᱟ ᱡᱮ ᱢᱤᱫᱴᱟᱝ ᱢᱮᱫ ᱵᱟᱹᱱᱩᱜ ᱛᱟᱭᱟ ᱟᱨ ᱢᱤᱫᱴᱟᱝ ᱡᱟᱸᱜᱟ ᱵᱟᱹᱱᱩᱜ ᱛᱟᱭᱟ᱾ ᱛᱚ ᱟᱹᱰᱤ ᱜᱟᱱ ᱦᱚᱲ ᱜᱮ ᱵᱟᱠᱚ ᱨᱟᱹᱡᱤ ᱞᱮᱱᱟ᱾ ᱵᱟᱠᱚ ᱨᱟᱹᱡᱤ ᱞᱮᱱᱟ ᱵᱚᱞᱛᱮ ᱞᱟᱹᱭᱟ ᱠᱚ ᱢᱮᱫ ᱵᱟᱹᱱᱩᱜ ᱛᱟᱭᱟ, ᱩᱱᱤ ᱫᱚ ᱟᱨᱦᱚᱸ ᱪᱮᱫᱠᱟ ᱪᱮᱦᱨᱟ ᱪᱷᱚᱵᱤ ᱫᱚᱞᱮ ᱟᱸᱠᱟᱣᱟ? ᱢᱤᱫᱴᱮᱱ ᱡᱟᱸᱜᱟ ᱵᱟᱹᱱᱩᱜ ᱛᱟᱭᱟ, ᱛᱟᱦᱞᱮ ᱩᱱᱤ ᱪᱮᱦᱨᱟ, ᱢᱟᱱᱮ ᱪᱮᱫᱠᱟᱛᱮ ᱪᱮᱦᱨᱟ ᱫᱚᱞᱮ ᱟᱸᱠᱟᱣ ᱛᱟᱭᱟ? ᱠᱟᱨᱚᱱ ᱩᱱᱤᱭᱟᱜ ᱦᱚᱲᱢᱚ ᱨᱮᱜᱮ ᱛᱚ ᱰᱮᱯᱷᱤᱥᱤᱴ ᱢᱮᱱᱟᱜ ᱛᱟᱭᱟ, ᱛᱟᱦᱞᱮ ᱟᱞᱮ ᱫᱚ ᱪᱤᱠᱟᱹᱛᱮ ᱪᱮᱦᱨᱟ ᱫᱚᱞᱮ ᱟᱸᱠᱟᱣᱟ? ᱮᱵᱟᱨ ᱟᱹᱰᱤ ᱜᱟᱱ ᱦᱚᱲ ᱜᱮ ᱱᱮᱜᱮᱴᱤᱵᱷᱤᱴᱤ ᱚᱱᱠᱟ ᱠᱚ ᱧᱮᱞ ᱠᱮᱜᱼᱟ᱾ ᱠᱤᱱᱛᱩ ᱢᱤᱫᱴᱟᱝ ᱟᱨᱴᱤᱥᱴ ᱫᱚ, ᱡᱟᱦᱟᱸᱭ ᱟᱨᱴᱤᱥᱴ ᱫᱚ ᱡᱟᱦᱟᱸ ᱠᱚ ᱞᱟᱹᱭᱟ ᱠᱚ ᱠᱨᱤᱭᱮᱴᱤᱵᱷᱤᱴᱤ ᱟᱨᱴᱤᱥᱴ, ᱡᱟᱦᱟᱸ ᱪᱤᱱᱛᱟᱹ, ᱮᱠᱫᱚᱢ ᱪᱤᱱᱛᱟᱹᱥᱤᱞ ᱵᱮᱠᱛᱤ, ᱩᱱᱤ ᱫᱚ ᱨᱟᱡᱟ ᱱᱚᱜᱼᱚᱭ ᱡᱮ ᱢᱮᱫ ᱵᱟᱹᱱᱩᱜ ᱛᱟᱭᱟ ᱟᱨ ᱢᱤᱫᱴᱟᱝ ᱡᱟᱸᱜᱟ ᱵᱟᱹᱱᱩᱜ ᱛᱟᱭᱟ, ᱚᱱᱟᱜᱮ ᱩᱱᱤ ᱫᱚ ᱯᱚᱡᱮᱴᱤᱵᱷ ᱦᱤᱥᱟᱹᱵ ᱛᱮᱭ ᱧᱮᱞ ᱠᱮᱜᱼᱟ᱾ ᱪᱤᱱᱛᱟᱹ ᱪᱤᱱᱛᱟᱹ ᱛᱮ, ᱪᱤᱱᱛᱟᱹ ᱪᱤᱱᱛᱟᱹ ᱛᱮ ᱢᱤᱫᱴᱟᱝ ᱞᱟᱹᱭ ᱰᱤᱥᱟᱭᱤᱰ ᱠᱮᱜᱼᱟᱭ ᱡᱮ ᱤᱧ ᱨᱟᱡᱟ ᱪᱷᱚᱵᱤᱧ ᱟᱸᱠᱟᱣᱟ᱾ ᱮᱵᱟᱨ ᱟᱹᱜᱩ ᱠᱮᱫᱮᱭᱟ ᱠᱚ ᱨᱟᱡᱽᱡᱚ ᱨᱮ, ᱪᱚᱞᱚ ᱛᱟᱦᱞᱮ ᱨᱟᱡᱟ ᱪᱷᱚᱵᱤ ᱟᱸᱠᱟᱣ ᱠᱷᱟᱹᱛᱤᱨ ᱠᱚ ᱟᱹᱜᱩ ᱠᱮᱫᱮᱭᱟ᱾ ᱮᱵᱟᱨ ᱟᱸᱠᱟᱣ ᱮ ᱫᱩᱲᱩᱵ ᱮᱱᱟ᱾ ᱟᱸᱠᱟᱣ ᱫᱩᱲᱩᱵ ᱠᱟᱛᱮ ᱜᱟᱛᱮ ᱠᱚ ᱮᱢᱚᱱ ᱢᱤᱫᱴᱟᱝ ᱪᱚᱢᱚᱛᱠᱟᱨ ᱪᱷᱚᱵᱤ ᱟᱸᱠᱟᱣ ᱠᱮᱜᱼᱟᱭ, ᱡᱷᱚᱛᱚ ᱦᱚᱲ ᱧᱮᱞ ᱠᱟᱛᱮ ᱚᱵᱟᱠ᱾ ᱨᱟᱡᱟ ᱦᱚᱸ ᱠᱷᱩᱵ ᱮ ᱨᱟᱹᱥᱠᱟᱹᱭᱮᱱᱟ᱾ ᱨᱟᱹᱥᱠᱟᱹᱭᱮᱱ ᱛᱮ ᱢᱮᱛᱟᱭ ᱠᱟᱱᱟᱭ, "ᱥᱟᱵᱟᱥ ᱵᱮᱴᱟ, ᱪᱮᱫ ᱮᱢ ᱦᱟᱛᱟᱣᱟ ᱞᱟᱹᱭ ᱢᱮ? ᱱᱚᱝᱠᱟᱱ ᱪᱷᱚᱵᱤ ᱫᱚ ᱱᱤᱭᱟᱹ ᱞᱟᱭᱤᱯᱷ ᱨᱮ ᱠᱳᱱᱳ ᱫᱤᱱ ᱚᱠᱚᱭ ᱦᱚᱸ ᱵᱟᱠᱚ ᱟᱸᱠᱟᱣ ᱫᱟᱲᱮ ᱟᱠᱟᱫᱼᱟ᱾ ᱟᱢ ᱫᱚ ᱟᱹᱰᱤ ᱢᱟᱨᱟᱝ ᱟᱨᱴᱤᱥᱴ ᱠᱟᱱᱟᱢ, ᱟᱹᱰᱤ ᱢᱟᱨᱟᱝ ᱟᱨᱴᱤᱥᱴ᱾" ᱛᱚ ᱜᱟᱛᱮ ᱠᱚ ᱟᱹᱰᱤ ᱥᱟᱨᱦᱟᱣ ᱪᱟᱞ ᱟᱫᱮᱭᱟ᱾ ᱮᱵᱟᱨ ᱟᱯᱮᱭᱟᱜ ᱯᱨᱚᱥᱱᱚ ᱨᱮ ᱦᱩᱭᱩᱜᱼᱟ, ᱪᱮᱫ ᱠᱟ ᱪᱷᱚᱵᱤ ᱟᱸᱠᱟᱣ ᱠᱮᱜᱼᱟ? ᱱᱚᱜᱼᱚ ᱱᱚᱰᱮ ᱜᱮ ᱦᱩᱭᱩᱜ ᱠᱟᱱᱟ ᱴᱩᱭᱤᱥᱴ ᱫᱚ᱾ ᱟᱵᱚᱣᱟᱜ ᱵᱚᱦᱚᱜ ᱥᱚᱵ ᱥᱚᱢᱚᱭ ᱢᱤᱫᱴᱟᱝ ᱠᱨᱤᱭᱮᱴᱤᱵᱷᱤᱴᱤ ᱪᱤᱱᱛᱟᱹ ᱵᱟᱵᱚᱱ ᱪᱤᱱᱛᱟᱹᱭᱟ᱾ ᱟᱵᱚ ᱢᱤᱫᱴᱟᱝ ᱤᱱ ᱡᱮᱱᱟᱨᱮᱞ ᱵᱷᱟᱵᱮ ᱜᱮᱵᱚᱱ ᱪᱤᱱᱛᱟᱹᱭᱟ, ᱠᱤᱱᱛᱩ ᱟᱵᱚ ᱡᱩᱫᱤ ᱜᱚᱵᱷᱤᱨ ᱵᱷᱟᱵᱮ ᱵᱚᱱ, ᱰᱤᱯ ᱵᱷᱟᱵᱮ ᱵᱚᱱ ᱪᱤᱱᱛᱟᱹᱭᱟ, ᱟᱵᱚᱣᱟᱜ ᱱᱮᱜᱮᱴᱤᱵᱷ ᱦᱚᱸ ᱠᱤᱱᱛᱩ ᱯᱚᱡᱮᱴᱤᱵᱷ ᱨᱮ ᱵᱚᱫᱚᱞ ᱫᱟᱲᱮᱭᱟᱜᱼᱟ, ᱡᱟᱦᱟᱸ ᱩᱱᱤ ᱟᱨᱴᱤᱥᱴ ᱪᱷᱚᱵᱤ ᱛᱟᱞᱟᱛᱮᱭ ᱯᱟᱥᱱᱟᱣ ᱞᱮᱜᱼᱟ᱾ ᱛᱚ ᱪᱷᱚᱵᱤ ᱨᱮᱫᱚ ᱱᱚᱣᱟ ᱛᱟᱦᱮᱸ ᱠᱟᱱᱟ, ᱨᱟᱡᱟ ᱵᱤᱨ ᱮ ᱪᱟᱞᱟᱣ ᱠᱟᱱᱟ, ᱵᱤᱨ ᱨᱮ ᱥᱤᱠᱟᱹᱨᱤ, ᱢᱟᱱᱮ ᱢᱤᱫᱴᱟᱝ ᱦᱚᱨᱤᱱᱮ ᱥᱤᱠᱟᱨᱮ ᱠᱟᱱᱟ᱾ ᱮᱵᱟᱨ ᱡᱚᱠᱷᱚᱱᱮ ᱥᱤᱠᱟᱨᱮ ᱠᱟᱱᱟ, ᱛᱟᱦᱞᱮ ᱟᱸᱜᱼᱥᱟᱨ ᱢᱤᱫᱴᱟᱝ ᱛᱤᱨᱮ ᱢᱮᱱᱟᱜ ᱛᱟᱭᱟ, ᱟᱨ ᱡᱟᱦᱟᱸ ᱢᱮᱫ ᱠᱟᱬᱟ ᱜᱮᱛᱟᱭᱟ, ᱚᱱᱟ ᱢᱮᱫ ᱫᱚ ᱵᱚᱱᱫᱚ ᱠᱟᱛᱮ, ᱢᱟᱱᱮ ᱮᱴᱮᱢ ᱟᱠᱟᱫᱼᱟᱭ, ᱟᱨ ᱡᱟᱦᱟᱸ ᱡᱟᱸᱜᱟ ᱞᱮᱝᱲᱟ ᱜᱮᱛᱟᱭᱟ, ᱚᱱᱟ ᱛᱮᱫᱚᱭ ᱤᱠᱲᱩᱢ ᱟᱠᱟᱱᱟ᱾ ᱛᱟᱨ ᱢᱟᱱᱮ ᱪᱷᱚᱵᱤᱴᱟ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱢᱤᱫᱴᱟᱝ ᱢᱮᱫ ᱛᱮ, ᱢᱟᱱᱮ ᱟᱵᱚ ᱡᱚᱠᱷᱚᱱ ᱥᱟᱨ ᱵᱚᱱ ᱛᱩᱧᱟ, ᱩᱱ ᱥᱚᱢᱚᱭ ᱪᱮᱫ ᱠᱟ ᱢᱤᱫᱴᱟᱝ ᱢᱮᱫ ᱵᱚᱱ ᱵᱚᱱᱫᱚᱭᱟ ᱥᱮ, ᱢᱤᱫᱴᱟᱝ ᱢᱮᱫ ᱵᱚᱱᱫᱚ ᱠᱟᱛᱮᱫ, ᱤᱠᱲᱩᱢ ᱠᱟᱛᱮᱫ, ᱮᱵᱟᱨ ᱱᱚᱣᱟ ᱪᱷᱚᱵᱤ ᱩᱱᱤ ᱟᱸᱠᱟᱣ ᱠᱮᱜᱼᱟ᱾ ᱜᱟᱛᱮ ᱠᱚ, ᱱᱚᱣᱟ ᱦᱩᱰᱤᱧ ᱢᱟᱪᱷᱟ ᱠᱟᱹᱦᱱᱤ ᱡᱤᱵᱚᱱ ᱨᱮ ᱟᱭᱢᱟ ᱥᱤᱠᱷᱱᱟᱹᱛ ᱮ ᱮᱢ ᱫᱟᱲᱮᱭᱟᱵᱚᱱᱟ᱾ ᱱᱚᱣᱟ ᱫᱷᱟᱹᱨᱛᱤ ᱯᱩᱨᱤ ᱨᱮ ᱚᱠᱚᱭ ᱦᱚᱸ ᱯᱟᱨᱯᱷᱮᱠᱴ ᱫᱚ ᱵᱟᱠᱚ ᱦᱩᱭᱩᱜᱼᱟ, ᱢᱮᱱᱠᱷᱟᱱ ᱟᱵᱚᱣᱟᱜ ᱵᱷᱚᱜᱚᱵᱟᱱ ᱢᱤᱫᱴᱟᱝ ᱥᱮ ᱢᱟᱨᱟᱝ ᱵᱩᱨᱩ ᱮᱢᱚᱱ ᱢᱤᱫᱴᱟᱝ ᱫᱟᱲᱮ ᱮᱢ ᱟᱠᱟᱫ ᱵᱚᱱᱟᱭ, ᱵᱚᱦᱚᱜ᱾ ᱱᱚᱣᱟ ᱵᱚᱦᱚᱜ ᱨᱮᱭᱟᱜ ᱵᱩᱫᱽᱫᱷᱤ ᱛᱟᱞᱟ ᱛᱮᱜᱮ ᱟᱵᱚ ᱟᱹᱰᱤ ᱠᱮᱴᱮᱡ ᱠᱷᱚᱡ ᱠᱮᱴᱮᱡ ᱠᱟᱹᱢᱤ ᱦᱚᱸ ᱟᱹᱰᱤ ᱥᱚᱦᱚᱡ ᱛᱮᱵᱚᱱ ᱠᱚᱨᱟᱣ ᱫᱟᱲᱮᱭᱟᱜᱼᱟ᱾ ᱥᱟᱶᱛᱮ ᱢᱟᱱᱮ ᱠᱨᱤᱭᱮᱴᱤᱵᱷᱤᱴᱤ ᱪᱤᱱᱛᱟᱹ ᱠᱟᱛᱮᱫ ᱟᱵᱚ ᱱᱮᱜᱮᱴᱤᱵᱷ ᱠᱷᱚᱡ ᱯᱚᱡᱮᱴᱤᱵᱷ ᱨᱮᱦᱚᱸ ᱵᱚᱱ ᱵᱚᱫᱚᱞ ᱫᱟᱲᱮᱭᱟᱜᱼᱟ᱾ ᱛᱚ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱡᱟᱦᱟᱸᱭ ᱱᱚᱣᱟ ᱵᱷᱤᱰᱤᱭᱳ ᱵᱚᱱ ᱧᱮᱞᱮᱜᱼᱟ ᱥᱮᱵᱚᱱ ᱟᱸᱡᱚᱢᱮᱜᱼᱟ, ᱛᱚ ᱱᱚᱣᱟ ᱵᱷᱤᱰᱤᱭᱳ ᱛᱟᱞᱟᱛᱮ ᱟᱞᱮ ᱱᱚᱣᱟ ᱜᱮ ᱥᱟᱸᱫᱮᱥ ᱮᱢ ᱥᱟᱱᱟᱭᱮᱫ ᱞᱮᱭᱟ, ᱰᱮᱯᱷᱤᱥᱤᱴ ᱥᱮ ᱯᱨᱚᱵᱞᱮᱢ ᱫᱚ ᱟᱹᱰᱤ ᱜᱟᱱ ᱦᱚᱲᱟᱜ ᱛᱟᱦᱮᱱᱟ᱾ ᱛᱚ ᱚᱱᱟ ᱯᱨᱚᱵᱞᱮᱢ ᱳᱵᱷᱟᱨᱠᱟᱢ ᱠᱟᱛᱮ ᱡᱤᱵᱚᱱ ᱪᱟᱞᱟᱣ ᱜᱮ ᱦᱩᱭᱩᱜ ᱠᱟᱱᱟ ᱡᱤᱱᱫᱮᱜᱤ ᱨᱮᱭᱟᱜ ᱟᱥᱚᱞ ᱢᱟᱱᱮ ᱢᱚᱡᱟ ᱫᱚ᱾ ᱡᱟᱭᱦᱳᱠ, ᱱᱚᱝᱠᱟᱱᱟᱜ ᱢᱳᱴᱤᱵᱷᱮᱥᱚᱱ ᱠᱟᱹᱦᱱᱤ ᱛᱟᱞᱟᱛᱮ ᱯᱨᱚᱛᱛᱮᱠ ᱥᱮᱛᱟᱜ ᱟᱯᱮ ᱠᱚ ᱥᱟᱢᱟᱝ ᱨᱮ ᱦᱤᱡᱩᱜᱼᱟ᱾ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱞᱚᱥ ᱫᱚ ᱵᱟᱝ ᱦᱩᱭᱩᱜ ᱛᱟᱯᱮᱭᱟ᱾ ᱛᱚ ᱢᱩᱪᱟᱹᱫ ᱨᱮ ᱱᱚᱣᱟ ᱜᱮ, ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱜᱼᱟ, ᱥᱟᱱᱟᱢ ᱠᱚᱜᱮ ᱡᱩᱫᱤ ᱵᱷᱩᱞ ᱛᱩᱴᱤ ᱦᱩᱭᱩᱜ ᱠᱟᱱ ᱠᱷᱟᱡ ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ᱾ ᱟᱞᱮᱨᱮᱱ ᱴᱤᱢ ᱚᱱᱟ ᱱᱤᱭᱮ ᱠᱚ ᱨᱤᱵᱷᱤᱭᱩᱭᱟ, ᱨᱤᱵᱷᱤᱭᱩ ᱠᱟᱛᱮ ᱪᱤᱠᱟᱹᱛᱮ ᱟᱨᱦᱚᱸ ᱵᱷᱟᱹᱜᱤ ᱠᱷᱚᱡ ᱵᱷᱟᱹᱜᱤ ᱠᱚᱱᱴᱮᱱᱴ ᱮᱢ ᱜᱟᱱᱚᱜᱼᱟ, ᱱᱚᱣᱟ ᱞᱮ ᱪᱮᱥᱴᱟᱭᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ, ᱥᱟᱶᱛᱮ ᱫᱩᱱᱤᱭᱟᱹ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱟᱨ ᱠᱷᱩᱥᱤ ᱨᱟᱹᱥᱠᱟᱹ ᱠᱟᱹᱴᱤᱡ ᱵᱚᱱ ᱯᱟᱥᱱᱟᱣ ᱢᱟ᱾ ᱪᱚᱴ ᱪᱟᱸᱫᱚ ᱢᱟᱨᱟᱝ ᱵᱩᱨᱩ ᱩᱱᱤ ᱦᱚᱸᱭ ᱨᱟᱹᱥᱠᱟᱹᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱫᱩᱱᱤᱭᱟᱹ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱟᱨ ᱠᱷᱩᱥᱤ ᱨᱮ ᱠᱟᱹᱴᱤᱡ ᱜᱚᱲᱚ ᱵᱚᱱ ᱮᱢᱟ ᱠᱚ ᱠᱷᱟᱱ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾